ᱦᱟᱯᱮ, ᱦᱟᱯᱮ, ᱦᱟᱯᱮ᱾ ᱳᱦᱳ ᱨᱮ, ᱳᱦᱳ ᱨᱮ, ᱟᱫᱚ ᱵᱟᱝ, ᱟᱫᱚ ᱵᱟᱝ, ᱟᱫᱚ ᱵᱟᱝ᱾ ᱳᱦᱳ ᱨᱮ, ᱳᱦᱳ᱾ ᱛᱚᱠᱷᱚᱡ ᱫᱚ ᱚᱱᱠᱟ ᱫᱚ ᱚᱠᱚᱭ ᱞᱟᱹᱭ ᱠᱟᱜ ᱢᱮ ᱛᱟᱦᱮᱸᱫ? ᱦᱮᱸ? ᱟᱫᱚ ᱢᱟᱥᱮ, ᱡᱚᱢ ᱢᱟ ᱡᱚᱢ ᱠᱮᱫ, ᱱᱤᱛᱚᱜ ᱢᱟ ᱞᱟᱡ ᱠᱚ ᱦᱟᱱᱮ ᱩᱱ ᱢᱟᱨᱟᱝ ᱯᱷᱩᱞᱟᱹᱣ ᱪᱟᱵᱟ, ᱟᱫᱚ ᱱᱤᱛᱚᱜ ᱞᱟᱡ ᱠᱚ ᱯᱷᱩᱞᱟᱹᱣ ᱪᱟᱵᱟᱭᱮᱱ ᱛᱤᱧᱟ᱾ ᱪᱚᱞᱚ ᱥᱮ ᱟᱨ ᱠᱟᱹᱴᱤᱡ ᱛᱟᱞᱟᱝ ᱮᱱᱛᱮ ᱤᱫᱤᱧ ᱢᱮ, ᱤᱱᱛᱮ ᱨᱮᱜᱮ ᱦᱟᱸᱜ ᱤᱧ ᱴᱟᱺᱰᱤ ᱜᱚᱫ ᱠᱟᱜᱼᱟ᱾ ᱱᱟᱥᱮ, ᱱᱟᱥᱮᱱᱟᱜ ᱨᱟᱠᱟᱵ ᱧᱚᱜᱤᱧ ᱢᱮ, ᱱᱟᱥᱮ᱾ ᱢᱟᱱᱮ, ᱥᱟᱵ, ᱥᱟᱵ ᱧᱚᱜ ᱢᱮ᱾ ᱦᱟᱯᱮ, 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 ᱱᱟᱥᱮᱱᱟᱜ, ᱦᱮᱸ᱾ ᱩᱯᱷ, ᱥᱟᱢᱟᱝ ᱥᱮᱫ ᱛᱮ ᱯᱟᱹᱨᱤ ᱵᱤᱱ ᱜᱚᱦᱚᱲᱤᱧᱟ ᱥᱮ? ᱦᱮᱸ? ᱱᱚᱝᱠᱟ ᱛᱮ, ᱱᱚᱝᱠᱟ ᱛᱮᱵᱤᱱ ᱜᱚᱦᱚᱲ ᱫᱟᱲᱮᱭᱟᱹᱧᱟ, ᱱᱚᱝᱠᱟ ᱛᱮ? ᱱᱚᱝᱠᱟ ᱛᱮᱫᱚ ᱵᱟᱹᱞᱤᱧ ᱜᱚᱦᱚᱲ ᱫᱟ, ᱢᱮᱱᱫᱟ᱾ ᱦᱮᱸ? ᱟᱹᱰᱤ ᱵᱚᱛᱚᱨ ᱜᱮ ᱧᱮᱞᱚᱜ ᱠᱟᱱ ᱛᱤᱧ ᱫᱚ ᱞᱟᱡ ᱢᱟ᱾ ᱱᱚᱝᱠᱟ ᱛᱮᱦᱚᱸ ᱟᱹᱰᱤ ᱢᱟᱨᱟᱝ ᱜᱮ ᱞᱟᱡ ᱢᱟ ᱯᱷᱩᱞᱟᱹᱣ ᱮᱱᱟ᱾ ᱟᱞᱚᱢ ᱞᱟᱹᱭᱟ, ᱱᱚᱣᱟ ᱟᱸᱥ ᱢᱚᱱᱮ ᱛᱟᱛᱚ ᱡᱟᱦᱟᱸ ᱞᱚᱵᱽ ᱛᱤᱧ ᱡᱚᱢ ᱠᱟᱣᱱᱟ ᱥᱮ᱾ ᱮ ᱜᱚ, ᱥᱟᱵᱤᱧ ᱢᱮᱥᱮ, ᱪᱚᱞᱚ᱾ ᱪᱚᱞᱚ, ᱪᱮᱥᱴᱟᱭ ᱵᱤᱱ, ᱫᱟᱲᱮᱭᱟᱜ ᱜᱮᱭᱟ ᱵᱤᱱ᱾ ᱪᱚᱞᱚ, ᱪᱚᱞᱚ, ᱪᱚᱞᱚ᱾ ᱟᱭᱳ ᱵᱟᱵᱟ᱾ ᱪᱚᱞᱚ, ᱪᱚᱞᱚ, ᱨᱟᱠᱟᱵ ᱠᱤᱫᱤᱧᱟ, ᱨᱟᱠᱟᱵ ᱠᱤᱫᱤᱧᱟ᱾ ᱮᱭ, ᱮᱭ, ᱛᱮᱱᱮᱱ ᱛᱤᱧ ᱫᱚ ᱞᱟᱡ ᱨᱮ᱾ ᱞᱟᱡ ᱢᱟ ᱢᱟᱥᱮ ᱦᱟᱱᱮ ᱠᱟᱨᱟᱠᱩᱨᱩ ᱮᱴᱟᱜ ᱥᱮᱱ ᱪᱟᱞᱟᱣ ᱪᱟᱵᱟ᱾ ᱮ ᱜᱚ, ᱮ ᱵᱤᱴᱤ᱾ ᱚᱦᱚ ᱨᱮ, ᱦᱟᱯᱮ, ᱡᱟᱦᱟᱸ ᱜᱚᱫ ᱟᱠᱟᱱ ᱜᱮ᱾ ᱟᱹᱰᱤᱧ ᱥᱤᱨᱤᱭᱟᱥ ᱤᱫᱤᱜ ᱠᱟᱱᱟ, ᱢᱩᱪᱟᱹᱫ ᱨᱮ ᱵᱟᱝ ᱞᱟᱹᱭᱚᱜᱚᱜᱼᱟ, ᱱᱚᱰᱮ ᱜᱤᱧ ᱞᱚᱦᱚᱢ ᱜᱚᱫᱚᱜᱼᱟ᱾ ᱪᱤᱠᱟᱹ, ᱰᱟᱠᱛᱚᱨ ᱪᱟᱞᱟᱜ ᱵᱤᱱ, ᱦᱟᱱᱟ ᱴᱚᱞᱟ ᱨᱮ ᱩᱱᱤ ᱥᱤᱱᱜᱚ ᱰᱟᱠᱛᱚᱨ ᱢᱮᱱᱟᱭᱟ, ᱵᱩᱡᱷᱟᱹᱣ᱾ ᱩᱱᱤ ᱥᱤᱱᱜᱚ ᱰᱟᱠᱛᱚᱨ ᱴᱷᱮᱡ ᱥᱮᱱᱚᱜ ᱵᱤᱱ, ᱢᱮᱛᱟᱭ ᱵᱤᱱ ᱱᱚᱝᱠᱟ ᱱᱚᱝᱠᱟ ᱠᱟᱛᱷᱟ, ᱵᱩᱡᱷᱟᱹᱣ᱾ ᱞᱟᱡ ᱯᱷᱩᱞᱟᱹᱣ ᱟᱠᱟᱱᱟ, ᱦᱚᱨ ᱨᱮ ᱪᱮᱫ ᱛᱟᱨ ᱜᱟᱸᱰᱮ ᱟᱠᱟᱱᱟ, ᱚᱱᱠᱟ ᱞᱟᱹᱭᱟᱭ ᱵᱤᱱ, ᱦᱮᱸ᱾ ᱦᱳᱭ, ᱛᱚᱵᱮᱧ ᱞᱟᱹᱭᱟᱭᱟ᱾ ᱦᱳᱭ, ᱞᱟᱹᱭᱟᱭ ᱵᱤᱱ, ᱫᱩ ᱥᱟᱵ ᱟᱹᱜᱩᱭ ᱵᱤᱱ, ᱫᱩ ᱥᱟᱵ, ᱦᱳᱭ, ᱛᱚᱵᱮ ᱦᱳᱭ᱾ ᱮ ᱵᱟᱹᱦᱩ, ᱞᱚᱜᱚᱱ ᱦᱤᱡᱩᱜ ᱢᱮᱥᱮ, ᱮ ᱵᱟᱹᱦᱩ, ᱞᱚᱜᱚᱱ ᱦᱤᱡᱩᱜ ᱢᱮᱥᱮ, ᱤᱧ ᱫᱟᱫᱟ᱾ ᱞᱚᱜᱚᱱ, ᱞᱚᱜᱚᱱ᱾ ᱚᱦᱚ ᱨᱮ᱾ ᱦᱟᱯᱮ, ᱱᱤᱭᱟᱹ ᱠᱚᱨᱮ ᱜᱤᱧ ᱜᱩᱲᱫᱟᱹᱣ ᱵᱟᱲᱟ ᱦᱟᱛᱟᱲᱚᱜᱼᱟ᱾ ᱢᱟᱥᱮ, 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 ᱛᱤᱱ ᱢᱟᱨᱟᱝ ᱟᱜ ᱛᱟᱨ ᱜᱟᱱᱴᱮᱱ ᱟᱠᱟᱱᱟ᱾ ᱚᱦᱚ ᱨᱮ᱾ No, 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 no. ᱚᱦᱚ ᱵᱤᱴᱤ, ᱤᱱᱟᱹᱜ ᱜᱮ ᱛᱩᱱᱩᱢᱤᱧ ᱢᱮᱥᱮ, ᱠᱷᱟᱹᱞᱤ ᱫᱤᱱᱮ ᱛᱩᱱᱩᱢᱤᱧ, ᱛᱩᱱᱩᱢᱤᱧ ᱠᱟᱱᱟ, ᱵᱟᱹᱧ ᱪᱤᱠᱟᱹᱜ ᱠᱟᱱᱟ ᱤᱧ ᱫᱚ᱾ ᱠᱷᱟᱹᱞᱤ᱾ ᱮ ᱵᱟ, ᱦᱮᱸ᱾ ᱪᱮᱫ ᱢᱟᱥᱮ? ᱴᱷᱤᱠ ᱦᱮᱡ ᱟᱠᱟᱱᱟᱢ ᱟᱨ ᱢᱟᱱᱮ ᱨᱟᱱ ᱦᱟᱸᱜ ᱪᱟᱵᱟ ᱤᱫᱤ ᱠᱟᱱ ᱛᱟᱢᱟ ᱥᱮ? ᱦᱮᱸ᱾ ᱤᱧ ᱰᱤᱭᱩᱴᱤᱧ ᱪᱟᱞᱟᱜᱼᱟ ᱦᱟᱸᱜ, ᱦᱤᱡᱩᱜ ᱡᱚᱠᱷᱚᱱ ᱤᱧ ᱟᱹᱜᱩ ᱛᱚᱨᱟᱭᱟᱢ ᱦᱟᱸᱜ᱾ ᱦᱳᱭ, ᱤᱱᱟᱹ ᱟᱫᱚ ᱡᱚᱢ ᱛᱮᱜᱮ ᱦᱟᱸᱜ ᱮᱢ ᱵᱮᱥ ᱜᱚᱫᱚᱜᱼᱟ᱾ ᱫᱤᱱ ᱫᱤᱱ ᱛᱮ ᱵᱮᱥᱚᱜ ᱛᱤᱧᱟᱹ, ᱢᱟᱱᱮ ᱢᱤᱫ ᱫᱷᱟᱣ ᱨᱮ ᱡᱚᱢ ᱟᱫᱚ ᱵᱟ, ᱟᱢ ᱫᱚ ᱦᱚᱲᱢᱚ ᱠᱚ ᱢᱟᱱᱮ ᱵᱟᱢ ᱡᱚᱛᱚᱱ ᱧᱚᱜ ᱞᱮᱠᱷᱟᱱ ᱟᱢ ᱫᱚ ᱨᱩᱣᱟᱹᱜ ᱟᱨ ᱟᱹᱰᱤ ᱡᱳᱨ᱾ ᱨᱩᱣᱟᱹᱜ ᱟᱹᱧ ᱞᱟᱹᱭᱟ᱾ ᱟᱫᱚ᱾ ᱦᱳᱭ ᱵᱤᱴᱤ, ᱥᱚᱢᱚᱭ ᱥᱚᱢᱚᱭ ᱨᱮ ᱪᱮᱠᱚᱯ ᱛᱚᱨᱟᱭ ᱢᱮ, ᱵᱟᱝᱠᱷᱟᱱ ᱱᱩᱭᱟᱜ ᱫᱚ ᱵᱤᱯᱤ ᱠᱚ ᱪᱮᱛᱟᱱ ᱞᱟᱛᱟᱨ ᱛᱟᱦᱮᱱᱟ ᱟᱨ ᱨᱟᱱ ᱠᱚ ᱩᱭᱦᱟᱹᱨ ᱟᱛᱮ ᱟᱹᱜᱩ ᱛᱚᱨᱟᱭ ᱢᱮ ᱱᱟᱦᱟᱜ᱾ ᱢᱟ ᱛᱚᱵᱮ ᱭᱳ, ᱮ ᱵᱟ, ᱢᱟ ᱰᱤᱭᱩᱴᱤ ᱴᱟᱭᱤᱢ ᱠᱚ ᱦᱩᱭᱩᱜ ᱠᱟᱱ ᱛᱤᱧᱟ, ᱦᱳᱭ, ᱪᱟᱞᱟᱜ ᱢᱮ, ᱠᱷᱟᱹᱞᱤ ᱟᱡ ᱟᱭᱳ ᱫᱚ ᱡᱟᱛᱮ ᱵᱟᱭ ᱨᱩᱣᱟᱹ ᱵᱟᱲᱟᱜ ᱠᱟᱱᱟ, ᱤᱧ ᱜᱮ ᱦᱟᱯᱮ, ᱦᱟᱯᱮ, ᱢᱤᱫ ᱦᱚᱲ ᱞᱟᱹᱭ ᱵᱤᱱ, ᱢᱤᱫ ᱦᱚᱲ ᱞᱟᱹᱭ ᱵᱤᱱ᱾ ᱚᱠᱚᱭ ᱪᱤᱠᱟᱹᱭᱮᱱᱟ? ᱪᱤᱠᱟᱹ ᱠᱟᱱ ᱛᱟᱭ ᱪᱚ, ᱞᱟᱡ ᱢᱟ ᱠᱷᱩᱵ ᱥᱮᱬᱟ ᱠᱟᱱ ᱛᱟᱭ᱾ ᱚᱠᱚᱭ? ᱤᱧ ᱫᱚ ᱵᱟᱦᱟ᱾ ᱚᱦᱚ᱾ ᱭᱟ ᱢᱟ, ᱪᱤᱠᱟᱹᱭᱮᱱᱟ? ᱪᱮᱫ ᱥᱤᱨᱤᱭᱟᱥ ᱮᱱᱟ? ᱪᱤᱠᱟᱹ ᱠᱟᱱ ᱪᱚ, ᱪᱮᱫ ᱛᱟᱨᱟ ᱡᱚᱢ ᱟᱠᱟᱫ ᱞᱟᱡ ᱢᱟ ᱯᱷᱩᱞᱟᱹ ᱪᱟᱵᱟ ᱟᱠᱟᱱ ᱛᱟᱭᱟ᱾ ᱟᱹᱰᱤ ᱢᱟᱨᱟᱝ᱾ ᱪᱮᱫ ᱮ ᱞᱟᱹᱭ ᱟᱵᱤᱱ ᱠᱟᱱᱟ ᱟᱫᱚ? ᱟᱡ ᱪᱮᱫ ᱞᱮᱠᱟ ᱵᱩᱡᱷᱟᱹᱣᱮᱫᱼᱟ? ᱟᱡ ᱢᱟᱭ ᱞᱟᱹᱭᱟ, ᱦᱚᱨ ᱨᱮ ᱪᱮᱫ ᱛᱟᱨᱟ ᱰᱷᱟᱝᱠᱟᱣ ᱟᱫᱮ ᱞᱮᱠᱟ ᱵᱩᱡᱷᱟᱹᱣᱮᱫᱼᱟ ᱞᱤᱧ᱾ ᱞᱚᱜᱚᱱ ᱦᱤᱡᱩᱜ ᱯᱮ, ᱥᱤᱸᱫᱩ ᱫᱟ ᱢᱟ ᱪᱤᱠᱟᱹ ᱠᱮᱫ ᱪᱟᱵᱟᱭᱮᱱ ᱪᱚ᱾ ᱭᱟ ᱢᱟᱥᱮ, ᱛᱤᱱ ᱢᱟᱨᱟᱝᱟ ᱩᱱᱤ ᱜᱤᱫᱽᱨᱟᱹ ᱫᱚ ᱰᱷᱟᱝ ᱟᱫᱮ? ᱮ ᱵᱩᱲᱦᱤ, ᱦᱳᱭ, ᱪᱚ ᱥᱮ ᱵᱤᱴᱤ ᱞᱟᱝ ᱜᱚᱲᱚᱣᱟᱭᱟ᱾ ᱵᱤᱴᱤ ᱞᱟᱝ ᱜᱚᱲᱚᱣᱟᱭᱟ᱾ ᱦᱳᱭ ᱵᱟ, ᱜᱚᱲᱚᱣᱟᱹᱧ ᱵᱤᱱ᱾ ᱦᱳᱭ᱾ ᱛᱤᱱᱟᱹᱜ ᱛᱟᱨᱟ ᱥᱤᱨᱤᱭᱟᱥ ᱪᱟᱵᱟ ᱟᱠᱟᱱᱟ ᱟᱨ ᱮᱠᱞᱟ ᱫᱚ ᱵᱟᱹᱧ ᱜᱟᱱᱚᱜ᱾ ᱛᱤᱱᱟᱹᱜ ᱪᱚ ᱦᱟᱨᱠᱮᱛᱚᱜ ᱠᱟᱱᱟ᱾ ᱪᱚᱞᱚ, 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 ᱪᱚᱞᱚ᱾ ᱟᱫᱚ ᱦᱮᱱᱟ ᱠᱚᱨᱮ ᱫᱚ ᱵᱟᱯᱮ ᱦᱮᱡ ᱫᱟᱲᱮᱭᱟᱜ ᱠᱟᱱᱟ᱾ ᱴᱟᱴᱠᱟ ᱫᱚ ᱵᱟᱝ᱾ ᱢᱟᱱᱮ ᱞᱟᱡ ᱴᱟ ᱱᱚᱛᱮ ᱠᱩᱧ ᱥᱮᱫ ᱨᱮ ᱢᱮᱱᱟᱜᱼᱟ, ᱵᱩᱡᱷᱟᱹᱣ? ᱢᱟᱱᱮ ᱚᱱᱟ ᱢᱟᱲᱟᱝ ᱱᱚᱛᱮ ᱯᱟᱴᱮᱫ ᱨᱟᱠᱟᱵ ᱦᱩᱭᱩᱜᱼᱟ᱾ ᱛᱟᱦᱞᱮ ᱯᱚᱨᱮ ᱚᱱᱟ ᱠᱷᱟᱹᱛᱤᱨ ᱱᱚᱰᱮ ᱫᱟᱜ ᱧᱩᱧ ᱦᱮᱡ ᱞᱮᱱᱟ᱾ ᱫᱟᱜ ᱧᱩᱧ ᱦᱮᱡ ᱞᱮᱱᱟ, ᱢᱟᱱᱮ ᱥᱚᱢᱵᱚᱫ ᱮᱱᱟᱹᱧ᱾ ᱦᱮᱸ᱾ ᱤᱱᱠᱟᱹ ᱨᱮᱜᱤᱧ ᱛᱟᱦᱮᱱᱟ᱾ ᱱᱟᱥᱮᱱᱟᱜ ᱱᱚᱣᱟ ᱛᱤᱧ ᱴᱮᱸᱜᱷᱟᱱ ᱮᱱᱛᱮ ᱟᱫᱚ ᱵᱟᱠᱷᱟᱡ ᱠᱩᱧ ᱨᱮ ᱫᱟᱜ ᱮᱢ ᱧᱩ ᱠᱮᱭᱟ ᱦᱩᱱᱟᱹᱝ᱾ ᱚᱱᱟ ᱵᱟᱹᱞᱴᱤ ᱨᱮᱱᱟᱜ ᱫᱟᱜ ᱧᱩᱧ ᱦᱮᱡ ᱞᱮᱱᱟ᱾ ᱱᱚᱰᱮ ᱢᱟᱱᱮᱧ ᱟᱫᱽᱲᱟᱣᱮᱱᱟ᱾ ᱦᱮᱸ᱾ ᱯᱩᱨᱟᱹᱧ ᱫᱟᱜ ᱠᱚᱫᱚ ᱜᱩᱲᱫᱟᱹᱣ ᱵᱟᱵᱤᱱ ᱟᱹᱜᱩ ᱦᱚᱴᱚ ᱠᱟᱣᱫᱮᱭᱟ ᱟᱹᱵᱤᱱ ᱦᱚᱸ? ᱩᱱ ᱫᱚ ᱢᱟ, ᱱᱚᱛᱮ ᱜᱚᱦᱚᱲ ᱨᱮ, ᱱᱚᱛᱮ ᱤᱧ ᱯᱮ᱾ ᱟᱫᱚ ᱪᱮᱫ, ᱞᱟᱡ ᱢᱤᱫ ᱫᱷᱟᱨᱮ ᱟᱠᱟᱱ ᱛᱤᱧ ᱫᱚ᱾ ᱥᱤᱫᱷᱟᱹ᱾ ᱢᱟ, ᱛᱩᱞᱮ ᱯᱮ, ᱛᱩᱞᱮ ᱯᱮ᱾ ᱢᱟ, ᱛᱩᱞᱮ ᱢᱮᱥᱮ᱾ ᱵᱟᱵᱟ, ᱜᱚᱲᱚ ᱢᱮ ᱢᱟ᱾ ᱭᱟ, ᱫᱮᱞᱟ, ᱫᱮᱞᱟ᱾ ᱭᱟ, ᱦᱟᱢᱟᱞ ᱠᱟᱱᱟ᱾ ᱢᱟ, ᱢᱟ, ᱱᱚᱛᱮ ᱨᱮ, ᱱᱚᱛᱮ ᱨᱮ ᱫᱚᱦᱚᱭ ᱢᱮ᱾ ᱱᱚᱜᱼᱚᱭ ᱱᱚᱰᱮ ᱜᱮ᱾ ᱢᱟᱥᱮ, ᱱᱚᱜᱼᱚᱭ ᱱᱚᱰᱮ ᱜᱮ ᱪᱮᱫ ᱯᱮ ᱪᱤᱠᱟᱹᱧ ᱠᱟᱱᱟ, ᱢᱟ ᱪᱤᱠᱟᱹᱭ ᱯᱮ᱾ ᱴᱟᱴᱠᱟ ᱟᱞᱚ ᱯᱮ ᱥᱟᱵᱟ᱾ ᱟᱞᱚ ᱥᱮᱢ ᱦᱩᱲᱩᱝ ᱵᱟᱲᱟᱭᱟ᱾ ᱮ ᱵᱟᱵᱟ, ᱦᱩᱲᱩᱝ ᱫᱚ ᱛᱩᱱᱩᱢ ᱵᱩᱡᱷᱟᱹᱣ ᱛᱟᱭ᱾ ᱛᱤᱱ ᱡᱳᱨ ᱛᱮ ᱦᱟᱹᱥᱩᱭᱮ ᱠᱟᱱᱟ᱾ ᱚ, ᱟᱹᱰᱤ ᱡᱳᱨ ᱦᱟᱹᱥᱩ ᱠᱟᱱᱟ, ᱛᱟᱨᱯᱚᱨᱮ ᱰᱷᱟᱹᱣ ᱞᱮᱠᱟᱧ ᱵᱩᱡᱷᱟᱹᱣᱮᱫᱼᱟ ᱥᱮ᱾ ᱪᱮᱫ ᱮᱢ ᱡᱚᱢ ᱞᱮᱜᱼᱟ? ᱦᱮᱸ? ᱪᱮᱫ ᱮᱢ ᱡᱚᱢ ᱞᱮᱜᱼᱟ? ᱤᱧ? ᱦᱮᱸ? ᱪᱮᱫ ᱤᱧ ᱧᱩ ᱞᱮᱜᱼᱟ? ᱚᱱᱠᱟ ᱫᱚ ᱪᱮᱫ ᱦᱚᱸ ᱵᱟᱹᱧ ᱧᱩ ᱠᱟᱜᱼᱟ᱾ ᱥᱮᱭᱟ ᱦᱟᱺᱰᱤᱧ ᱧᱩ ᱞᱮᱜᱼᱟ᱾ ᱥᱮᱭᱟ ᱦᱟᱺᱰᱤ᱾ ᱟᱫᱚ ᱚᱱᱟ ᱫᱚ ᱚᱠᱟ ᱨᱮ ᱛᱟᱦᱮᱸᱭᱮᱱᱟ? ᱚᱱᱟ ᱢᱟᱛᱚ ᱵᱟᱝ ᱠᱟᱛᱮᱜᱚᱜᱼᱟ᱾ ᱢᱟᱱᱮ ᱚᱱᱟ ᱫᱚ 5-6 ᱫᱤᱱ ᱨᱮᱱᱟᱜ ᱠᱟᱱᱟ, ᱡᱚᱡᱚ ᱪᱟᱵᱟ ᱟᱠᱟᱱᱟ᱾ ᱥᱮᱭᱟ ᱫᱚ ᱵᱟᱝᱟ, ᱡᱚᱡᱚ ᱪᱟᱵᱟ ᱟᱠᱟᱱᱟ᱾ ᱩᱱᱟᱹᱜ ᱫᱤᱱ ᱨᱮ ᱦᱟᱺᱰᱤ ᱦᱚᱸᱯᱮ ᱫᱚᱦᱚ ᱠᱟᱜ ᱠᱟᱱᱟ᱾ ᱧᱮᱞ ᱢᱮ ᱚᱵᱚᱥᱛᱟ ᱪᱮᱫ ᱛᱟᱢ ᱡᱟᱶᱟᱭᱟᱜ᱾ ᱱᱚᱰᱮ ᱫᱚ ᱵᱟᱝᱟ, ᱱᱚᱰᱮ ᱫᱚ ᱵᱟᱝᱟ᱾ ᱵᱷᱟᱹᱴᱤ ᱨᱮ, ᱵᱷᱟᱹᱴᱤ ᱨᱮ᱾ ᱚ, ᱵᱷᱟᱹᱴᱤ ᱨᱮ᱾ ᱚᱱᱟ ᱫᱚ ᱢᱟᱲᱟᱝ᱾ ᱤᱱᱟᱹ ᱯᱚᱨᱮ ᱢᱤᱫᱴᱮᱱ ᱵᱟᱯᱞᱟ ᱚᱲᱟᱜ ᱤᱧ ᱪᱟᱞᱟᱣᱮᱱᱟ᱾ ᱵᱟᱯᱞᱟ ᱫᱚ 5 ᱫᱤᱱ ᱢᱟᱲᱟᱝ ᱨᱮ ᱪᱟᱵᱟ ᱞᱮᱱᱟ᱾ ᱛᱟᱯᱚᱨᱮ? ᱢᱤᱫᱴᱮᱱ ᱢᱟᱱᱮ ᱵᱟᱹᱞᱴᱤ ᱨᱮ ᱩᱛᱩ ᱛᱟᱦᱮᱸ ᱠᱟᱱᱟ᱾ ᱟᱫᱚ ᱚᱱᱟ ᱩᱛᱩ ᱦᱚᱸ ᱟᱹᱰᱤ ᱫᱤᱱᱟᱜ ᱠᱟᱱᱟ, ᱥᱚ ᱫᱚ ᱥᱚ ᱠᱟᱱ ᱛᱟᱦᱮᱸᱜᱼᱟ᱾ ᱢᱟᱱᱮ ᱵᱩᱞ ᱡᱷᱩᱠ ᱛᱮ ᱵᱟᱢ ᱴᱷᱤᱠᱟᱹ ᱞᱮᱜᱼᱟ? ᱵᱟᱹᱧ ᱴᱷᱤᱠᱟᱹᱭᱮᱱᱟᱹᱧ, ᱡᱚᱢ ᱠᱮᱜᱼᱟ᱾ ᱜᱩᱲᱤᱭᱟᱹᱣ ᱠᱟᱜ ᱢᱮ᱾ ᱡᱩᱢᱲᱤ ᱫᱚ ᱚᱱᱠᱟᱱ ᱜᱮᱭᱟ, ᱪᱮᱫ ᱜᱮ ᱧᱟᱢᱟ, ᱚᱱᱟ ᱢᱟᱨᱮ ᱯᱩᱨᱱᱟᱹ ᱦᱟᱸᱜ ᱦᱚᱸᱭ ᱞᱚᱥᱟᱜ ᱠᱟᱜ ᱜᱮᱭᱟ᱾ ᱚᱱᱟ ᱜᱮ ᱪᱮᱫ ᱪᱚ ᱨᱤᱭᱮᱠᱥᱚᱱ ᱠᱟᱱᱟ᱾ ᱨᱤᱭᱮᱠᱥᱚᱱ ᱠᱟᱱᱟ᱾ ᱟᱪᱪᱷᱟ, ᱯᱟᱯᱟ, ᱡᱟᱝ ᱠᱚᱢ ᱡᱚᱢ ᱧᱟᱢ ᱞᱮᱜᱼᱟ? ᱡᱟᱝ ᱚᱱᱟ ᱢᱟ ᱵᱟᱹᱧ ᱴᱷᱤᱠᱟᱹᱭᱟ, ᱦᱚᱸ, ᱡᱟᱝ ᱤᱧ ᱡᱚᱢ ᱠᱟᱜᱼᱟ, ᱩᱵ ᱩᱛᱟᱹᱨ ᱠᱟᱜᱼᱟ᱾ ᱚᱱᱟ ᱡᱟᱝ ᱜᱮ ᱡᱟᱝ ᱦᱚᱸ ᱢᱩᱰ ᱠᱟᱜ ᱫᱚ ᱟᱨᱦᱚᱸ ᱢᱟ᱾ ᱟᱯᱮ ᱥᱮ ᱠᱟᱹᱴᱤᱡ᱾ ᱟᱞᱚᱢ ᱪᱚᱢᱠᱟᱜᱼᱟ᱾ ᱚ, ᱴᱷᱤᱠ ᱜᱮᱭᱟ, ᱴᱷᱤᱠ ᱜᱮᱭᱟ᱾ ᱱᱟᱨᱟᱜᱟᱨᱟ ᱥᱚᱠᱛᱚᱭ ᱤᱭᱟᱹ ᱠᱟᱱᱛᱮ, ᱦᱟᱹᱨ ᱥᱟᱢᱴᱟᱣ ᱛᱮ ᱞᱟᱯᱮᱫ ᱠᱟᱱᱛᱮ ᱟᱫᱚ ᱩᱴᱩ ᱠᱟᱜ ᱛᱮ ᱪᱚᱢᱠᱟᱜ ᱠᱟᱱᱟ᱾ ᱮ ᱦᱮ᱾ ᱦᱮᱸ? ᱮ ᱵᱟ, ᱥᱟᱹᱨᱤ ᱛᱮᱜᱮ ᱵᱟ? ᱡᱟᱝ, ᱡᱟᱝ ᱠᱟᱱᱟ᱾ ᱡᱟᱝ ᱠᱟᱱᱟ, ᱦᱚᱸ᱾ ᱢᱟᱱᱮ ᱱᱚᱰᱮ ᱞᱤᱧ ᱛᱮᱵᱤᱱ ᱴᱷᱤᱠᱟᱹ ᱧᱟᱢ ᱠᱮᱫᱟ? ᱦᱳᱭ, ᱦᱳᱭ᱾ ᱚᱱᱟ ᱫᱚ ᱞᱟᱡ ᱛᱮᱫ ᱜᱮ ᱯᱷᱩᱞᱟᱹᱣ ᱠᱟᱱᱟ, ᱫᱟᱜ ᱡᱚᱢᱟ ᱠᱟᱱᱟ, ᱟᱨ ᱠᱷᱟᱹᱞᱤ ᱢᱤᱫᱴᱤᱡ ᱡᱟᱝ ᱢᱮᱱᱟᱜᱼᱟ᱾ ᱦᱳᱭ, ᱟᱨ ᱪᱮᱫ ᱵᱚ ᱥᱟᱰᱮ ᱪᱤᱠᱟᱹᱭᱟ? ᱠᱟᱱᱟ ᱛᱚ ᱡᱟᱝ ᱫᱚ᱾ ᱦᱳᱭ ᱵᱟ, ᱥᱟᱰᱮ ᱠᱟᱱ ᱜᱮᱭᱟ᱾ ᱤᱧ ᱫᱚ ᱱᱚᱣᱟ ᱞᱟᱡ ᱨᱮᱫᱚ ᱛᱤᱱ ᱢᱟᱨᱟᱝ ᱟᱜ ᱵᱚᱞᱚ ᱟᱠᱟᱱᱟ᱾ ᱢᱤᱫᱴᱤᱡ ᱵᱚ ᱠᱟᱹᱢᱤᱭᱟ᱾ ᱪᱮᱫ? ᱞᱟᱹᱭ ᱢᱮ᱾ ᱩᱰᱩᱠᱚᱜᱼᱟ ᱦᱟᱸᱜ᱾ ᱦᱮᱸ᱾ ᱚᱱᱟ ᱞᱤᱱ ᱦᱩᱭ ᱟᱵᱚᱱᱟ᱾ ᱞᱤᱱ ᱟᱵᱚᱱ᱾ ᱞᱤᱱ ᱟᱵᱚᱱ᱾ ᱞᱟᱡ ᱠᱚ ᱵᱚᱡᱚᱜ, ᱵᱚᱜᱚᱡᱚᱜ᱾ ᱢᱟᱱᱮ ᱚᱱᱮ ᱵᱟᱝ ᱵᱚᱜᱚᱡᱚᱜ ᱛᱟᱭᱟ, ᱵᱮᱥᱚᱜᱼᱟᱭ᱾ ᱢᱟᱱᱮ ᱪᱚᱯᱚᱫᱚᱜ ᱛᱟᱭᱟ, ᱵᱚᱜᱚᱡ ᱫᱚ ᱵᱟᱝ ᱵᱚᱜᱚᱡᱚᱜ᱾ ᱰᱮᱞᱤᱵᱷᱟᱨᱤ ᱠᱚ ᱞᱤᱱ ᱠᱚ ᱞᱮᱠᱟ᱾ ᱢᱮᱰᱟᱢ, ᱠᱷᱟᱹᱞᱤ ᱰᱚᱵᱚᱞ ᱢᱟᱨᱮ ᱱᱟᱭ ᱛᱷᱤᱭᱟᱹᱭᱟ ᱱᱟ ᱚᱱᱟ ᱚᱵᱽᱨᱟ ᱞᱟᱜ ᱟᱞᱚ ᱥᱮ᱾ ᱟᱫᱚ ᱱᱤᱛᱚᱜ ᱵᱚᱛᱚᱨᱚᱜ ᱠᱟᱱ ᱫᱚ᱾ ᱥᱚᱠᱛᱚᱭ ᱜᱩᱲᱭᱟᱹᱣ ᱠᱟᱜ ᱛᱮ᱾ ᱡᱟᱸᱜᱟ ᱱᱚᱛᱮ ᱥᱤᱫᱷᱟᱹᱭ ᱛᱟᱢ᱾ ᱥᱤᱫᱷᱟᱹ, ᱥᱤᱫᱷᱟᱹ ᱛᱟᱢ᱾ ᱛᱤ ᱠᱚ ᱥᱟᱵ, ᱥᱤᱫᱷᱟᱹ ᱛᱟᱢ᱾ ᱛᱤ ᱠᱚ ᱱᱚᱛᱮ ᱧᱚᱜ ᱢᱮ᱾ ᱵᱟᱝ, ᱵᱟᱝ, ᱟᱯᱮ ᱪᱤᱠᱟᱹᱧ ᱟᱯᱮ ᱵᱟᱝ ᱦᱟᱹᱥᱩ ᱢᱮᱭᱟ᱾ No, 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 no. ᱱᱤᱛ ᱮᱱᱟ ᱠᱟᱹᱴᱤᱡ ᱵᱮᱥᱤᱧ ᱵᱩᱡᱷᱟᱹᱣ ᱠᱟᱜᱼᱟ᱾ ᱳᱦ ᱦᱚ ᱦᱚ ᱨᱮ᱾ ᱳ ᱦᱚ, ᱱᱤᱛ ᱫᱚᱧ ᱛᱤᱸᱜᱩ ᱫᱟᱲᱮᱭᱟᱜ ᱠᱟᱱᱟ᱾ ᱱᱤᱛ ᱫᱚ ᱯᱷᱟᱨᱪᱟᱭᱮᱱᱟᱹᱧ, ᱵᱟᱯᱨᱮ᱾ ᱱᱩᱠᱩ ᱫᱚᱠᱚ ᱪᱤᱠᱟᱹ ᱪᱟᱵᱟ? ᱱᱩᱠᱩ ᱫᱚᱠᱚ ᱪᱤᱠᱟᱹ ᱪᱟᱵᱟᱭᱮᱱᱟ? ᱡᱷᱚᱛᱚ ᱦᱚᱲ ᱠᱚ ᱜᱚᱡ ᱮᱱᱟ ᱥᱮ ᱪᱮᱫ? ᱦᱮᱸ? ᱤᱧ ᱢᱟᱧ ᱵᱮᱥ ᱮᱱᱟ, ᱱᱩᱠᱩ ᱢᱟᱠᱚ ᱜᱩᱲᱫᱟᱹᱣ ᱪᱟᱵᱟᱭᱮᱱᱟ᱾ ᱟᱹᱰᱤ ᱢᱩᱥᱠᱤᱞ ᱵᱮᱯᱟᱨ᱾ ᱦᱟᱯᱮ, ᱱᱩᱠᱩ ᱪᱮᱫ ᱤᱧ ᱪᱤᱠᱟᱹ ᱠᱚᱣᱟ? ᱱᱩᱠᱩ ᱵᱮᱥ ᱵᱟᱠᱷᱨᱟ ᱟᱨᱦᱚᱸ ᱤᱧ ᱰᱟᱠᱛᱚᱨ ᱦᱚᱦᱚ ᱦᱩᱭᱟᱹᱧᱟ ᱥᱮ ᱪᱮᱫ? ᱱᱚᱜᱼᱚᱭ ᱱᱚᱛᱮ ᱨᱮ ᱰᱟᱠᱛᱚᱨ ᱢᱟ ᱱᱚᱛᱮ ᱨᱮ ᱜᱩᱲᱫᱟᱹᱭᱮᱱᱟ᱾ ᱱᱩᱠᱩ ᱠᱚ ᱡᱷᱚᱛᱚ ᱠᱚ ᱯᱷᱤᱴ ᱪᱟᱵᱟ ᱟᱠᱟᱱᱟ᱾ ᱦᱟᱯᱮ ᱥᱮ᱾ ᱚᱠᱚᱭ ᱦᱚᱸ ᱵᱟᱠᱚ ᱵᱮᱨᱮᱫ ᱠᱟᱱ ᱫᱚ, ᱪᱮᱫ ᱤᱧ ᱪᱤᱠᱟᱹᱭᱟ ᱢᱟᱥᱮ? ᱵᱟᱝᱟ, ᱡᱟᱦᱟᱸ ᱟᱠᱟᱱ ᱜᱮ, ᱦᱟᱯᱮ, ᱵᱟᱝᱟ, ᱰᱟᱠᱛᱚᱨ ᱠᱷᱟᱱᱤᱧ ᱥᱮᱱᱚᱜᱼᱟ᱾ ᱟᱨ ᱢᱤᱫᱴᱟᱝ ᱵᱮᱥ ᱧᱚᱜᱤᱡ ᱰᱟᱠᱛᱚᱨ ᱤᱧ ᱯᱚᱨᱮᱧ ᱦᱚᱦᱚ ᱟᱹᱜᱩᱭᱟ᱾ ᱱᱩᱠᱩ ᱵᱟᱠᱚ, ᱵᱟᱝᱟ, ᱵᱟᱧᱪᱟᱣ ᱟᱠᱟᱱᱟ ᱠᱚ᱾ ᱵᱟᱧᱪᱟᱣ ᱟᱠᱟᱱᱟ ᱠᱚ, ᱵᱟᱧᱪᱟᱣ᱾ ᱦᱮᱸ, ᱵᱟᱧᱪᱟᱣ ᱟᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱦᱮᱸ, ᱵᱮᱥ ᱮᱱ ᱛᱤᱧᱟ ᱱᱚᱜᱼᱚᱭ᱾ ᱦᱮᱸ, ᱦᱮᱸ, ᱯᱩᱨᱟᱹ ᱵᱮᱥ ᱮᱱ᱾ ᱦᱮᱸ? ᱟᱹᱰᱤ ᱥᱚᱠᱛᱚ ᱜᱮ ᱥᱮᱨᱮᱧ ᱠᱟᱱᱟ᱾ ᱟᱢ ᱫᱚ ᱢᱟ ᱛᱤᱥ ᱠᱷᱚᱱᱟᱜ ᱵᱟᱢ ᱤᱡ ᱟᱠᱟᱫ ᱛᱟᱦᱮᱸᱫ? ᱢᱮᱱᱫᱟ? ᱦᱮᱸ, ᱱᱤᱛᱚᱜ ᱤᱧ ᱩᱭᱦᱟᱹᱨᱟ ᱠᱷᱟᱱ ᱩᱱᱟᱹᱜ ᱜᱮ ᱫᱚᱭᱚᱜ ᱜᱮ ᱥᱟᱱᱟᱧ ᱠᱟᱱᱟ᱾ ᱦᱮᱸ, ᱪᱤᱠᱟᱹᱭ? ᱛᱤᱥ ᱦᱚᱸ ᱵᱟᱹᱧ ᱧᱮᱞ ᱛᱟᱦᱮᱸᱫ ᱡᱤᱵᱚᱱ ᱨᱮ᱾ ᱚᱱᱟ ᱫᱚ ᱡᱟᱝ ᱫᱚ ᱵᱟᱝ ᱰᱷᱟᱝ ᱠᱟᱱ ᱛᱟᱦᱮᱸᱫ, ᱮᱠᱮᱱ ᱦᱟᱣᱟᱭ ᱤᱭᱟᱹ ᱠᱟᱴᱮᱫ ᱟᱠᱟᱫ᱾ ᱮᱠᱮᱱ ᱦᱟᱣᱟ? ᱮᱠᱮᱱ ᱦᱟᱣᱟ ᱵᱟᱝ ᱠᱟᱱ᱾ ᱟᱪᱪᱷᱟ, ᱟᱪᱪᱷᱟ᱾ ᱚᱱᱠᱟ ᱠᱟᱛᱷᱟ? ᱚᱱᱠᱟ ᱠᱟᱛᱷᱟ ᱜᱮ᱾ ᱦᱮᱸ? ᱩᱱᱟᱹᱜ ᱰᱷᱟᱝ ᱥᱮ ᱚᱱᱟ ᱜᱮ, ᱪᱷᱤ, ᱪᱷᱤ, ᱪᱷᱤ᱾ ᱚᱱᱟ ᱜᱮ ᱦᱟᱹᱥᱩᱧ ᱠᱟᱱ ᱛᱟᱦᱮᱸᱫ᱾ ᱚᱱᱟ ᱜᱮ ᱵᱟᱝ ᱠᱟᱱᱟ, ᱚᱱᱟ ᱜᱮ ᱦᱟᱹᱥᱩᱭᱮᱫ ᱢᱮ᱾ ᱚ ᱦᱚ᱾ ᱪᱚᱞᱚ ᱵᱟᱭ, ᱪᱚ᱾ ᱦᱳᱭ, ᱦᱳᱭ, ᱚᱱᱟ ᱜᱮ ᱛᱚᱵᱮ ᱟᱹᱰᱤ ᱡᱳᱨ ᱦᱟᱹᱥᱩᱧ ᱠᱟᱱ ᱛᱟᱦᱮᱸᱫᱼᱟ ᱤᱧ ᱫᱚ᱾ ᱱᱤᱛᱚᱜ ᱤᱧ ᱵᱮᱥ ᱮᱱᱟ, ᱦᱟᱹᱥᱩ ᱠᱚᱢ ᱮᱱ ᱛᱤᱧᱟ᱾ ᱦᱟᱱᱟ ᱱᱚᱣᱟ ᱛᱚᱵᱮ ᱛᱮᱦᱚᱸ ᱟᱫᱚ ᱵᱟᱝ ᱦᱟᱹᱥᱩᱭᱟ, ᱟᱫᱚ ᱦᱟᱹᱥᱩᱧ ᱠᱟᱱᱟ᱾ ᱪᱚᱞᱚ ᱵᱟᱭ, ᱪᱚ, ᱮᱢᱟᱭ ᱵᱤᱱ ᱱᱟ ᱚᱱᱟ ᱤᱭᱟᱹ ᱠᱚ᱾ ᱵᱟᱝᱟ, ᱦᱟᱹᱥᱩ ᱠᱚᱢ ᱮᱱ ᱛᱤᱧᱟ, ᱦᱟᱹᱥᱩ ᱪᱟᱵᱟᱭᱮᱱ ᱛᱤᱧᱟ᱾ ᱛᱤᱱ ᱠᱚᱨᱮ ᱪᱚᱢ ᱡᱚᱢ ᱠᱟᱜ ᱠᱷᱟᱱ ᱤᱧ ᱫᱚ ᱫᱟᱢᱟ᱾ ᱦᱮᱸ, ᱦᱮᱸ᱾ ᱤᱭᱟᱹ, ᱪᱚᱞᱚ, ᱩᱱᱠᱩ ᱠᱚᱫᱚ ᱡᱚᱢᱟ, ᱯᱮᱴᱟᱥᱤ ᱜᱮ᱾ ᱫᱮᱞᱟ, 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 ᱫᱮᱞᱟ᱾ ᱢᱟ ᱞᱮ ᱪᱟᱞᱟᱜ ᱮᱱᱟ᱾ ᱦᱮᱸ, ᱦᱮᱸ, ᱴᱷᱤᱠ᱾ ᱦᱳᱭ, ᱢᱟ ᱪᱟᱞᱟᱜ ᱱᱟᱯᱟᱭ ᱛᱮᱜᱮ᱾ ᱮ ᱜᱚ, ᱦᱟᱹᱥᱩ ᱠᱚᱢ ᱮᱱ ᱛᱤᱧᱟ᱾ ᱦᱟᱹᱥᱩ ᱪᱟᱵᱟᱭᱮᱱᱟ᱾ ᱪᱚᱞᱚ, ᱦᱮᱸ, ᱪᱚᱞᱚ᱾ ᱪᱚᱞᱚ ᱟᱵᱚ ᱦᱚᱸ᱾ ᱦᱮᱸ, ᱦᱮᱸ, ᱫᱮᱞᱟ᱾